ᱪᱮᱫ? ᱜᱟᱹᱰᱤ ᱪᱮᱛᱟᱱ ᱨᱮ᱾ ᱟᱞᱚᱢ ᱚᱱᱠᱟ, ᱵᱟᱠᱷᱟᱱ ᱧᱩᱨᱩᱜᱼᱟᱢ᱾ ᱢᱚᱡᱟ ᱵᱩᱡᱷᱟᱹᱜ ᱠᱟᱱᱟ ᱪᱮ? ᱦᱳᱭ᱾ ᱟᱫᱚ ᱵᱷᱟᱭ᱾ ᱦᱚᱸ, ᱦᱚᱸ᱾ ᱪᱚᱞᱚ, ᱟᱬᱜᱚ ᱞᱮᱱ ᱜᱮ, ᱥᱮᱴᱮᱨ ᱮᱱᱟ ᱵᱚᱱ ᱱᱤᱛᱚᱜ ᱫᱚ᱾ ᱟᱹᱜᱩ ᱡᱟᱣᱨᱟ ᱠᱮᱜᱼᱟ ᱵᱚᱱ᱾ ᱱᱮᱜᱼᱮ ᱱᱤᱱᱟᱹᱜ᱾ ᱱᱚᱰᱮ ᱜᱮ ᱫᱟᱞ ᱦᱩᱭᱩᱜᱼᱟ ᱪᱮ ᱱᱟᱦᱟᱜ ᱚᱲᱟᱜ ᱥᱮᱫ ᱨᱮ, ᱚᱱᱟᱜᱮ ᱵᱟᱞᱮ ᱯᱷᱟᱭᱥᱞᱟ ᱫᱟᱲᱮᱭᱟᱜ ᱠᱟᱱᱟ᱾ ᱰᱷᱤᱞᱣᱟᱹᱝ ᱮ ᱧᱟᱢ ᱠᱟᱱᱟ, ᱰᱷᱤᱞᱣᱟᱹᱝ᱾ ᱵᱮᱱᱟᱣ ᱟᱵᱚᱱ ᱱᱟᱦᱟᱜ, ᱦᱟᱯᱮ ᱫᱟᱠᱟ ᱵᱚ ᱡᱚᱢ ᱞᱮᱜᱮ, ᱤᱱᱟᱹ ᱯᱚᱨᱮ ᱩᱢ ᱦᱩᱭᱩᱜᱼᱟ᱾ ᱛᱮᱦᱮᱧ ᱫᱚ ᱮᱴᱟᱜ ᱞᱮᱠᱟ ᱵᱩᱫᱷᱤ ᱦᱩᱭᱩᱜᱼᱟ᱾ ᱢᱟᱲᱟᱝ ᱡᱚᱢ ᱦᱩᱭᱩᱜᱼᱟ, ᱤᱱᱟᱹ ᱯᱚᱨᱮ ᱩᱢ ᱦᱩᱭᱩᱜᱼᱟ᱾ ᱟᱫᱚ ᱫᱟᱞ ᱠᱷᱟᱱ ᱦᱟᱸᱜ ᱵᱚᱱ ᱫᱟᱞᱟ ᱤᱱᱟᱹ ᱯᱚᱨᱮ, ᱟᱨ ᱵᱟᱠᱷᱟᱱ ᱦᱟᱸᱜ ᱧᱮᱞ ᱦᱩᱭᱩᱜ ᱠᱟᱱᱟ, ᱥᱟᱢᱴᱟᱣ ᱨᱮᱦᱚᱸ ᱥᱟᱢᱴᱟᱣ ᱦᱩᱭᱩᱜᱼᱟ ᱦᱟᱸᱜ᱾ ᱟᱨ ᱰᱷᱤᱞᱣᱟᱹᱝ ᱠᱷᱟᱹᱛᱤᱨ ᱮ ᱨᱟᱜᱮᱜᱼᱟ᱾ ᱰᱷᱤᱞᱣᱟᱹᱝ ᱮ ᱧᱟᱢ ᱠᱟᱱᱟ᱾ ᱟᱭᱳ ᱛᱟᱹᱠᱤᱱ ᱱᱚᱛᱮ ᱨᱮ ᱫᱟᱠᱟ ᱠᱤᱱ ᱡᱚᱢᱮᱜᱼᱟ, ᱟᱭᱳ ᱟᱨ ᱵᱤᱴᱤ᱾ ᱵᱟᱹᱴᱤ ᱨᱮᱫᱚ, ᱵᱟᱹᱴᱤ ᱨᱮᱦᱚᱸ ᱩᱛᱩ ᱜᱮ ᱢᱮᱱᱟᱜᱼᱟ᱾ ᱪᱮᱫ ᱩᱛᱩ ᱠᱟᱱᱟ? ᱵᱟᱭ ᱫᱷᱤᱨᱤᱭᱟ, ᱚᱱᱛᱮ ᱨᱮᱜᱮ ᱫᱟᱞ ᱦᱩᱭᱩᱜᱼᱟ᱾ ᱪᱮᱫ ᱩᱛᱩ? ᱚᱱᱟ ᱠᱚᱨᱮ ᱵᱟᱠᱷᱟᱡ ᱡᱚᱢ ᱦᱚᱸ ᱵᱟᱵᱚᱱ ᱫᱟᱲᱮᱭᱟᱜᱼᱟ᱾ ᱦᱟᱥᱟ ᱟᱲᱟᱜ ᱠᱟᱱᱟ ᱪᱮ? ᱦᱳᱭ᱾ ᱦᱟᱥᱟ ᱟᱲᱟᱜ ᱟᱨ? ᱦᱟᱥᱟ ᱟᱲᱟᱜ, ᱵᱮᱸᱜᱟᱲ, ᱵᱤᱞᱟᱹᱛᱤ᱾ ᱟᱨ? ᱟᱨ ᱛᱮᱦᱮᱧᱟᱜ ᱫᱚ ᱠᱷᱚᱥᱲᱟ ᱟᱲᱟᱜ, ᱵᱮᱸᱜᱟᱲ, ᱵᱤᱞᱟᱹᱛᱤ᱾ ᱛᱮᱦᱮᱧ ᱡᱟᱦᱟᱸ ᱛᱤᱱᱟᱹᱜ ᱵᱚᱱ ᱫᱟᱲᱮᱭᱟᱜᱼᱟ, ᱤᱱᱟᱹᱜ ᱵᱚᱱ ᱫᱟᱞᱟ, ᱟᱨ ᱵᱟᱫ ᱵᱟᱹᱠᱤ ᱫᱚ ᱜᱟᱯᱟ᱾ ᱪᱮᱫ ᱮᱢ ᱢᱮᱱᱮᱫᱼᱟ? ᱛᱮᱦᱮᱧ ᱫᱚ ᱡᱟᱦᱟᱸ ᱛᱤᱱᱟᱹᱜ ᱵᱚᱱ ᱫᱟᱲᱮᱭᱟᱜ ᱠᱟᱱᱟ, ᱤᱱᱟᱹᱜ᱾ ᱱᱮᱜᱼᱮ ᱱᱤᱭᱟᱹ ᱱᱟᱦᱟᱜ ᱵᱚᱱ ᱟᱹᱜᱩ ᱟᱠᱟᱫᱼᱟ᱾ ᱱᱤᱭᱟᱹ ᱟᱨᱚ ᱠᱩᱞᱦᱤ ᱥᱮᱫ ᱨᱮᱫᱚ ᱢᱮᱱᱟᱜ ᱜᱮᱭᱟ᱾ ᱦᱮᱸ, ᱱᱮᱛᱟᱨ᱾ ᱪᱚᱞᱚ᱾ ᱤᱱᱟᱹᱜ ᱵᱚᱱ ᱫᱟᱞ ᱜᱚᱫ ᱠᱮᱜᱼᱟ᱾ ᱮᱱᱮ ᱛᱟᱨᱟ, ᱮᱱ ᱛᱟᱨᱟ᱾ ᱠᱩᱥᱴᱟᱹ ᱠᱟᱱᱟ ᱱᱚᱣᱟ ᱫᱚ᱾ ᱟᱨ ᱱᱚᱜᱼᱚᱭ ᱛᱟᱨᱟ᱾ ᱟᱨ ᱛᱮᱦᱮᱧ ᱫᱚ ᱤᱱᱟᱹᱜ ᱫᱷᱟᱨᱟ ᱜᱮ ᱪᱮ? ᱛᱮᱦᱮᱧ ᱫᱚ ᱱᱟᱦᱟᱜ ᱮᱦᱚᱵ ᱜᱮᱵᱚᱱ ᱮᱦᱚᱵ ᱠᱟᱫᱟ᱾ ᱟᱨ ᱨᱮᱭᱟᱲ ᱜᱮᱛᱚ ᱱᱟᱦᱟᱜ ᱛᱤᱱᱟᱹᱜ ᱮ ᱠᱟᱹᱭᱫᱟᱹᱭᱮᱫ ᱵᱚᱱᱟ᱾ ᱨᱮᱭᱟᱲ ᱢᱟ ᱱᱟᱦᱟᱜ ᱨᱮᱭᱟᱲ ᱠᱟᱱ ᱜᱮᱭᱟ, ᱮᱱᱛᱮ ᱨᱮᱦᱚᱸ ᱵᱮᱨᱮᱫ ᱯᱟᱲᱟᱜᱼᱟ 3 ᱵᱟᱡᱮ, 4 ᱵᱟᱡᱮ ᱥᱮᱫ ᱨᱮᱫᱚ᱾ ᱟᱨ ᱱᱟᱛᱮ ᱨᱮ ᱛᱟᱵᱚᱱ ᱢᱟᱹᱞᱤᱠ ᱪᱮᱫ ᱮ ᱪᱤᱠᱟᱹᱭᱮᱫᱼᱟ? ᱢᱟᱹᱞᱤᱠ, ᱮ ᱢᱟᱹᱞᱤᱠ᱾ ᱟᱪᱪᱷᱟ᱾ ᱟᱨᱮ ᱧᱮᱞ ᱢᱮ ᱢᱟᱹᱭ᱾ ᱛᱤᱱᱟᱹᱜ ᱡᱤᱞᱤᱧ ᱪᱟᱞᱟᱣ ᱮᱱᱟ᱾ ᱦᱳᱭ᱾ ᱡᱟᱦᱟᱸ ᱥᱮᱫ᱾ ᱱᱚᱛᱮ ᱠᱷᱚᱱ ᱠᱚ ᱠᱚᱭᱚᱜ ᱟᱠᱟᱫᱼᱟ᱾ ᱩᱱᱠᱩ ᱛᱟᱨᱟ᱾ ᱧᱮᱞ ᱧᱟᱢᱚᱜ ᱠᱟᱱᱟ ᱪᱮ ᱵᱟᱝᱟ? ᱫᱷᱚᱨᱟᱜ ᱠᱟᱱᱟ? ᱚᱱᱟ ᱢᱟᱵᱚᱱ ᱩᱰᱟᱹᱣ ᱠᱮᱜᱼᱟ, ᱚᱱᱟ ᱪᱟᱵᱟᱭᱮᱱᱟ᱾ ᱱᱤᱛᱚᱜ ᱫᱚ ᱪᱟᱸᱫᱚ ᱵᱚᱱ ᱧᱮᱞᱮᱜᱼᱟ᱾ ᱟᱨ ᱪᱮᱫ ᱞᱮᱠᱟᱭ ᱧᱮᱞᱚᱜ ᱠᱟᱱᱟ ᱱᱟᱦᱟᱜ, ᱦᱮᱸ? ᱪᱟᱸᱫᱚ ᱵᱚᱱ ᱧᱮᱞᱮ ᱠᱟᱱ ᱫᱚ, ᱪᱮᱫ ᱵᱟᱝ ᱧᱮᱞᱮ, ᱧᱮᱞ ᱠᱟᱫᱟᱢ ᱥᱮ ᱵᱟᱝ ᱠᱮᱢᱨᱟ ᱛᱮ? ᱵᱟᱭ, ᱱᱩᱭ ᱦᱚᱸ ᱵᱟᱭ ᱧᱮᱞ ᱠᱟᱫᱟ᱾ ᱠᱮᱢᱨᱟ ᱛᱮᱢ ᱧᱮᱞ ᱠᱟᱫᱮ? ᱵᱟᱢ ᱧᱮᱞ ᱠᱟᱫᱮ ᱪᱮ? ᱠᱮᱢᱨᱟ ᱛᱮᱵᱚᱱ ᱧᱮᱞᱮᱜᱼᱟ ᱱᱟᱦᱟᱜ, ᱡᱚᱛᱚ ᱦᱚᱲ ᱵᱚᱱ ᱧᱮᱞᱮᱜᱼᱟ᱾ ᱟᱢ ᱦᱚᱸ ᱵᱟᱢ ᱧᱮᱞ ᱠᱟᱫᱟ ᱪᱮ? ᱴᱷᱤᱠ ᱜᱮᱭᱟ, ᱛᱮᱦᱮᱧ ᱱᱤᱛᱚᱜ ᱵᱚᱱ ᱧᱮᱞᱮ ᱠᱟᱱᱟ ᱱᱟᱦᱟᱜ᱾ ᱚᱱᱮ ᱚᱸᱰᱮ ᱪᱤᱞᱤ ᱦᱚᱸ ᱵᱟᱭ ᱧᱮᱞᱚᱜ ᱠᱟᱱᱟ ᱪᱮ, ᱚᱱᱮ ᱠᱷᱟᱹᱞᱤ ᱞᱟᱭᱤᱴ ᱥᱩᱢᱩᱝ ᱫᱷᱚᱨᱟᱜ ᱠᱟᱱᱟ᱾ ᱪᱮᱞᱮ? ᱫᱷᱩᱲᱤ ᱫᱷᱩᱲᱤ ᱵᱟᱹᱞᱤ ᱞᱮᱠᱟ ᱧᱮᱞᱚᱜ ᱠᱟᱱᱟ᱾ ᱦᱮᱸ ᱪᱮ? ᱯᱷᱳᱴᱳ ᱢᱮᱥᱮ᱾ ᱧᱮᱞ ᱠᱮᱫᱟ ᱵᱤᱱ ᱪᱮ ᱵᱟᱝᱟ? ᱧᱮᱞ ᱠᱮᱫᱟᱢ ᱪᱮ? ᱪᱮᱫ ᱠᱚ ᱧᱮᱞᱚᱜ ᱠᱟᱱᱟ ᱚᱸᱰᱮ ᱞᱟᱹᱭ ᱧᱚᱜ ᱢᱮ᱾ ᱦᱟᱥᱟ, ᱵᱟᱹᱞᱤ ᱜᱤᱴᱤ᱾ ᱵᱟᱹᱞᱤ ᱜᱤᱴᱤ ᱠᱚ, ᱵᱟᱹᱞᱤ ᱠᱚ ᱜᱤᱴᱤ ᱠᱚ ᱧᱮᱞ ᱧᱟᱢ ᱩᱛᱟᱹᱨ ᱠᱮᱜᱼᱟ ᱵᱤᱴᱤ ᱫᱚ᱾ ᱟᱨ ᱟᱢ ᱪᱮᱫ ᱮᱢ ᱧᱮᱞ ᱧᱟᱢ ᱠᱮᱜᱼᱟ? ᱤᱧ? ᱦᱳᱭ᱾ ᱤᱧ ᱰᱚᱰᱷᱟᱜ ᱰᱚᱰᱷᱟᱜ ᱜᱤᱧ ᱧᱮᱞ ᱰᱚᱰᱷᱟᱜ ᱰᱚᱰᱷᱟᱜ ᱜᱮ ᱧᱮᱞ ᱧᱟᱢ ᱠᱮᱜᱼᱟ ᱪᱮ? ᱟᱨᱦᱚᱸ ᱱᱤᱛᱚᱜ ᱢᱟ ᱱᱟᱦᱟᱜ ᱠᱮᱪᱟᱜ ᱨᱮᱵᱚᱱ ᱧᱮᱞ ᱠᱟᱫᱮ, ᱟᱨᱦᱚᱸ ᱜᱩᱞᱟᱹᱭ ᱡᱚᱠᱷᱚᱱ ᱱᱟᱦᱟᱜ ᱵᱚᱱ ᱧᱮᱞᱮᱭᱟ ᱵᱚᱱ᱾ ᱤᱬᱤᱡ ᱠᱟᱜᱼᱟ ᱱᱟᱦᱟᱜ ᱵᱚᱱ᱾ ᱜᱩᱞᱟᱹᱭ ᱫᱚ ᱩᱱ ᱡᱚᱠᱷᱚᱱ ᱱᱟᱦᱟᱜ ᱟᱨᱦᱚᱸ ᱵᱚᱱ ᱧᱮᱞᱮᱭᱟ, ᱦᱮᱸ ᱪᱮ ᱢᱟᱹᱭ? ᱱᱤᱛᱚᱜ ᱫᱚ ᱠᱮᱪᱟᱜ ᱨᱮ ᱠᱟᱱ ᱫᱚ, ᱠᱮᱪᱟᱜ ᱨᱮᱫᱚ ᱩᱱᱟᱹᱜ ᱵᱮᱥ ᱴᱷᱤᱠ ᱵᱟᱭ ᱴᱷᱤᱠᱟᱹᱜ ᱠᱟᱱᱟ᱾ ᱜᱩᱞᱟᱹᱭᱟᱜ ᱫᱚ ᱩᱱ ᱡᱚᱠᱷᱚᱱ ᱱᱟᱦᱟᱜ ᱵᱚᱱ ᱧᱮᱞᱮᱭᱟ ᱯᱩᱨᱟᱹ᱾ ᱟᱨ ᱱᱤᱛᱚᱜ ᱛᱟᱵᱚ ᱴᱟᱭᱤᱢ ᱦᱩᱭ ᱠᱟᱱᱟ ᱫᱟᱠᱟ ᱡᱚᱢ, ᱟᱨ ᱫᱟᱠᱟ ᱡᱚᱢ ᱫᱚᱵᱚᱱ ᱫᱩᱲᱩᱵ ᱩᱛᱟᱹᱨ ᱟᱠᱟᱱᱟ ᱛᱮᱦᱮᱧ ᱫᱚ ᱢᱟᱲᱟᱝ ᱨᱮᱜᱮ᱾ ᱟᱨ ᱟᱭᱳ ᱫᱚ ᱱᱟᱦᱟᱜ ᱵᱟᱹᱱᱩᱜ ᱮᱭᱟ, ᱢᱤᱴᱤᱝ ᱮ ᱪᱟᱞᱟᱣ ᱟᱠᱟᱱᱟ᱾ ᱦᱮᱸ, ᱢᱤᱴᱤᱝ, ᱢᱤᱴᱤᱝ᱾ ᱢᱤᱴᱤᱝ ᱮᱫᱼᱟ ᱠᱚ᱾ ᱪᱮᱫ ᱪᱮᱫ ᱵᱚᱱ ᱩᱛᱩ ᱟᱠᱟᱫ ᱢᱟᱥᱮ ᱢᱟᱹᱭ ᱞᱟᱹᱭ ᱟᱠᱚ ᱢᱮ ᱛᱟᱵᱚᱱ᱾ ᱫᱟᱞ, ᱟᱹᱞᱩ, ᱟᱨ ᱵᱤᱞᱟᱹᱛᱤ᱾ ᱵᱤᱞᱟᱹᱛᱤ᱾ ᱟᱨ ᱠᱚᱸᱰᱷᱟ᱾ ᱠᱚᱸᱰᱷᱟ? ᱦᱮᱸ᱾ ᱠᱚᱸᱰᱷᱟ ᱠᱚᱫᱚ ᱵᱟᱝ, ᱠᱚᱸᱰᱷᱟ ᱫᱚ ᱮᱲᱮ ᱠᱟᱱᱟ᱾ ᱫᱟᱹᱞ, ᱟᱹᱞᱩ, ᱵᱤᱞᱟᱹᱛᱤ ᱟᱨ ᱤᱱᱟᱹᱜ ᱜᱮ᱾ ᱫᱟᱹᱞ ᱨᱟᱥᱮ ᱟᱠᱟᱫ ᱵᱚᱱᱟ ᱛᱮᱦᱮᱧ ᱫᱚ᱾ ᱨᱟᱥᱮ ᱢᱟ ᱵᱟᱝᱟ, ᱢᱮᱥᱟ ᱢᱮᱥᱤ ᱵᱚᱱ ᱩᱛᱩ ᱟᱠᱟᱫᱼᱟ᱾ ᱟᱨ ᱱᱚᱜᱼᱚ ᱱᱚᱝᱠᱟ ᱟᱭᱳ ᱛᱟᱹᱠᱤᱱ ᱢᱟ ᱵᱟᱹᱱᱩᱜ ᱠᱤᱱᱟ, ᱚᱱᱟ ᱤᱫᱤ ᱛᱮ ᱱᱟᱦᱟᱜ ᱟᱵᱚ ᱜᱮ ᱢᱟᱲᱟᱝ ᱨᱮᱵᱚᱱ ᱡᱚᱢᱮᱜᱼᱟ᱾ ᱦᱤᱡᱩᱜᱼᱟ ᱱᱟᱦᱟᱜ ᱠᱤᱱ ᱞᱮᱴ ᱧᱚᱜᱚᱜᱼᱟ᱾ ᱱᱤᱛᱚᱜ ᱴᱟᱭᱤᱢ ᱠᱚ ᱟᱹᱰᱤ ᱜᱟᱱ ᱦᱩᱭ ᱤᱫᱤᱜ ᱠᱟᱱᱟ ᱛᱚ, 8 ᱵᱟᱡᱟᱣ ᱤᱫᱤᱜ ᱠᱟᱱᱟ ᱟᱨ ᱟᱹᱣᱨᱤ ᱠᱚ ᱦᱤᱡᱩᱜᱼᱟ᱾ ᱮᱱᱠᱷᱟᱱ ᱫᱚᱞᱮ ᱢᱮᱱᱮᱫᱼᱟ ᱡᱚᱢ ᱦᱟᱛᱟᱲᱟᱵᱚᱱ ᱟᱨ ᱦᱮᱡ ᱠᱟᱛᱮ ᱱᱟᱦᱟᱜ ᱟᱫᱚ ᱵᱚᱱ ᱛᱟᱺᱜᱤᱭᱮᱭᱟ, ᱛᱟᱺᱜᱤ ᱠᱷᱟᱱ ᱱᱟᱦᱟᱜ᱾ ᱦᱟᱦᱟᱜ ᱠᱟᱱᱟ ᱪᱮ ᱵᱟᱝᱟ? ᱵᱟᱝᱟ᱾ ᱵᱟᱭ ᱦᱟᱦᱟᱜ ᱠᱟᱱᱟ ᱛᱚ? ᱯᱩᱨᱟᱹ ᱴᱷᱤᱠ ᱠᱚ ᱩᱛᱩ ᱟᱠᱟᱫ ᱪᱮ? ᱦᱳᱭ᱾ ᱯᱩᱨᱟᱹ ᱴᱷᱤᱠ ᱜᱮ ᱢᱮᱱᱮᱫᱼᱟ᱾ ᱛᱚᱵᱮ ᱛᱮᱦᱮᱧᱟᱜ ᱵᱞᱚᱜ ᱫᱚ ᱱᱤᱱᱟᱹᱜ ᱨᱮᱜᱮ ᱵᱚᱱ ᱠᱮᱪᱮᱫᱟ, ᱪᱮ ᱪᱮᱫ ᱮᱢ ᱢᱮᱱᱮᱫᱼᱟ? ᱪᱟᱵᱟᱭᱟᱵᱚᱱ ᱦᱮᱸ ᱪᱮ? ᱧᱩᱛ ᱠᱚ ᱧᱩᱛ ᱤᱫᱤᱜ ᱠᱟᱱᱟ, ᱨᱮᱭᱟᱲ ᱠᱚ ᱨᱮᱭᱟᱲ ᱠᱟᱱᱟ, ᱟᱨ ᱥᱩᱭᱮᱴᱟᱨ ᱠᱚᱢᱟ ᱵᱟᱞᱮ ᱦᱚᱨᱚᱜ ᱟᱠᱟᱫᱼᱟ᱾ ᱵᱤᱴᱤ ᱦᱚᱸ ᱵᱟᱭ ᱦᱚᱨᱚᱜ ᱟᱠᱟᱫᱼᱟ, ᱠᱷᱟᱹᱞᱤ ᱵᱟᱹᱦᱩ ᱥᱩᱢᱩᱝ ᱮ ᱦᱚᱨᱚᱜ ᱟᱠᱟᱫᱼᱟ᱾ ᱟᱨ ᱩᱭᱩ ᱛᱮᱜᱮ ᱞᱤᱧ ᱪᱚᱲᱟᱣ ᱟᱠᱟᱫᱼᱟ ᱪᱮ? ᱦᱮᱸ᱾ ᱛᱚᱵᱮ ᱛᱮᱦᱮᱧᱟᱜ ᱵᱞᱚᱜ ᱫᱚᱵᱚᱱ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱟᱞᱮ ᱯᱟᱥᱴᱟ ᱥᱮᱫ ᱠᱷᱚᱱ ᱥᱟᱹᱜᱩᱱ ᱡᱚᱦᱟᱨ, ᱥᱟᱹᱜᱩᱱ ᱧᱤᱫᱟᱹ, ᱵᱟᱭ ᱵᱟᱭ᱾